ᱜᱮ ᱛᱮᱦᱮᱧ ᱱᱟᱣᱟ ᱵᱷᱤᱰᱤᱭᱳ ᱥᱟᱞᱟᱜ ᱛᱤᱧ ᱦᱮᱡ ᱮᱱᱟ ᱜᱟᱛᱮ ᱠᱚ᱾ ᱡᱟᱦᱟᱸ ᱴᱨᱮᱱᱰᱤᱝ ᱨᱮ ᱪᱟᱞᱟᱜ ᱠᱟᱱᱟ ᱫᱮᱵᱟᱥᱤᱥ ᱵᱚᱭᱦᱟᱣᱟᱜ ᱪᱮᱱᱮᱞ ᱨᱮ ᱡᱟᱦᱟᱸ ᱤᱱᱴᱟᱨᱵᱷᱤᱭᱩ ᱮᱢ ᱠᱟᱫᱟ ᱱᱩᱭ ᱯᱟᱜᱽᱞᱤ ᱠᱩᱲᱤᱭᱟᱜ, ᱚᱱᱟ ᱵᱷᱤᱰᱤᱭᱳ ᱧᱮᱞ ᱠᱟᱛᱮ ᱜᱮ ᱩᱱᱤ ᱵᱚᱱ ᱮᱠᱥᱯᱳᱡᱽ ᱮᱭᱟ ᱜᱟᱛᱮ ᱠᱚ᱾ ᱵᱷᱤᱰᱤᱭᱳ ᱞᱟᱦᱟ ᱥᱮᱫ ᱧᱮᱞ ᱤᱫᱤ ᱯᱮ, ᱟᱹᱰᱤ ᱨᱟᱹᱥᱠᱟᱹ ᱵᱚᱱ ᱟᱹᱭᱠᱟᱹᱣᱟ, ᱟᱹᱰᱤ ᱢᱚᱡᱟ ᱵᱚᱱ ᱟᱹᱭᱠᱟᱹᱣᱟ᱾ ᱚᱱᱟ ᱥᱟᱶ ᱥᱟᱶᱛᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱛᱚᱵᱮ ᱵᱟᱵᱚᱱ ᱵᱤᱞᱚᱢ᱾ ᱛᱚᱠᱷᱚᱱ ᱫᱚ ᱵᱚᱞᱮ ᱪᱮᱫ ᱦᱚᱸ ᱵᱟᱝ ᱪᱤᱠᱟᱹᱜ ᱠᱟᱱᱟ, ᱠᱤᱱᱛᱩ ᱡᱚᱠᱷᱚᱱ ᱜᱤᱧ ᱩᱞᱴᱟ ᱵᱟᱨ ᱫᱟᱹᱧ, ᱛᱚᱠᱷᱚᱱ ᱫᱚ ᱵᱚᱞᱮ ᱟᱢ ᱫᱚᱢ ᱵᱟᱹᱲᱤᱡᱚᱜ ᱠᱟᱱᱟ᱾ ᱠᱤᱱᱛᱩ ᱪᱤᱠᱟᱛᱮ? ᱚᱱᱟ ᱪᱮᱠᱟᱛᱮ ᱢᱮᱠᱟᱛᱮ ᱠᱚ ᱫᱚᱥᱮᱢ ᱦᱤᱡ ᱫᱷᱟᱨᱮ ᱠᱟᱛᱟᱢ? ᱥᱟᱯᱷᱟ ᱥᱟᱺᱦᱤᱡ ᱥᱮ ᱠᱞᱤᱭᱟᱨ ᱥᱟᱺᱦᱤᱡ ᱞᱟᱹᱭ ᱢᱮ ᱢᱤᱫᱴᱟᱝ ᱠᱟᱛᱷᱟ ᱱᱤᱭᱟᱹᱴᱟᱜ, ᱡᱮ ᱵᱟᱝ ᱟᱢ ᱚᱠᱚᱭ ᱠᱚ ᱨᱳᱥᱴ ᱟᱠᱟᱫ ᱢᱮᱭᱟ? ᱟᱢᱟᱜ ᱨᱳᱥᱴ ᱯᱮᱪᱷᱞᱮ ᱨᱮ ᱨᱤᱡᱮᱱ ᱱᱤᱭᱟᱹ ᱜᱮ ᱛᱟᱦᱮᱸ ᱠᱟᱱᱟ, ᱟᱢ ᱦᱚᱸᱢ ᱵᱟᱲᱟᱭ ᱛᱟᱦᱮᱸᱫ ᱡᱮ ᱵᱟᱝ ᱟᱢᱟᱜ ᱠᱚᱱᱴᱮᱱᱴ ᱚᱱᱠᱟᱱ ᱛᱟᱢᱟ ᱡᱟᱦᱟᱸ ᱠᱷᱟᱹᱛᱤᱨ ᱟᱢ ᱠᱚ ᱨᱳᱥᱴ ᱟᱠᱟᱫ ᱢᱮᱭᱟ᱾ ᱮᱵᱟᱨ ᱟᱢ ᱚᱱᱟ ᱠᱚᱱᱴᱮᱱᱴ ᱨᱮ ᱟᱢ ᱟᱫᱷᱟᱨ ᱛᱮ ᱟᱢ ᱞᱮᱠᱟᱛᱮ ᱨᱤᱯᱞᱟᱭ ᱮᱢ ᱞᱮᱭᱟ, ᱚᱱᱟ ᱦᱚᱸ ᱪᱮᱫ ᱥᱟᱢᱟᱝ ᱨᱮ ᱢᱤᱫᱴᱟᱝ ᱮᱢ ᱯᱷᱳᱠᱟᱥ ᱟᱠᱟᱫ ᱟᱨ ᱯᱟᱹᱪᱷᱞᱟᱹ ᱛᱮ ᱟᱢ ᱟᱢᱟᱜ ᱠᱟᱹᱢᱤ ᱯᱟᱨᱚᱢ ᱥᱟᱱᱟᱭᱮᱫ ᱛᱟᱦᱮᱸᱫ᱾ ᱢᱮᱱ ᱫᱚ ᱥᱟᱹᱨᱤ ᱠᱟᱛᱷᱟ ᱫᱚ ᱱᱤᱭᱟᱹ ᱠᱟᱱᱟ, ᱡᱚᱠᱷᱚᱱ ᱜᱮ ᱟᱢᱮᱢ ᱨᱳᱥᱴ ᱮᱭᱟ ᱛᱚᱠᱷᱚᱱ ᱠᱷᱟᱱ ᱜᱮ ᱢᱤᱫᱴᱟᱝ ᱜᱮ ᱟᱢ ᱴᱷᱮᱱ ᱠᱟᱛᱷᱟ ᱢᱮᱱᱟᱜᱼᱟ, ᱡᱟᱦᱟᱸ ᱫᱚ ᱠᱚᱲᱟ ᱫᱚᱠᱚ ᱫᱟᱲᱮᱭᱟᱜᱼᱟ ᱱᱚᱝᱠᱟ, ᱠᱩᱲᱤ ᱪᱮᱫᱟᱜ ᱵᱟᱠᱚ ᱫᱟᱲᱮᱭᱟᱜᱼᱟ? ᱱᱤᱭᱟᱹᱴᱟᱜ ᱯᱚᱭᱮᱱᱴ ᱤᱫᱤ ᱛᱮᱜᱮ ᱟᱢ ᱱᱚᱝᱠᱟ ᱱᱚᱝᱠᱟ ᱢᱟᱹᱱᱢᱤᱢ ᱢᱮᱱᱩᱯᱩᱞᱮᱴ ᱪᱟᱵᱟ ᱠᱮᱫ ᱠᱚᱣᱟ, ᱡᱟᱦᱟᱸ ᱫᱚ ᱚᱱᱟ ᱠᱷᱟᱹᱛᱤᱨ ᱛᱮ ᱛᱮᱦᱮᱧ ᱟᱢᱟᱜ ᱚᱵᱚᱥᱛᱷᱟ ᱱᱤᱭᱟᱹᱴᱟᱜ ᱠᱟᱱᱟ᱾ ᱤᱧ ᱢᱟ ᱱᱤᱭᱟᱹ ᱠᱚᱥᱪᱮᱱ ᱜᱮ ᱢᱟ ᱤᱧ ᱱᱤᱭᱟᱹ ᱡᱤᱱᱤᱥ ᱵᱟᱹᱧ ᱵᱩᱡᱟ᱾ ᱤᱧ ᱡᱩᱫᱤ ᱡᱟᱦᱟᱸᱭ ᱡᱩᱫᱤ ᱠᱚ ᱮᱜᱮᱨᱤᱧᱟᱹ, ᱤᱧ ᱠᱚ ᱢᱤᱛᱟᱹᱧᱟ ᱟᱢ ᱵᱟᱵᱟ ᱥᱟᱛᱮ ᱱᱤᱝᱠᱟ ᱵᱟᱹᱲᱤᱡ ᱥᱟᱹᱜᱟᱹᱭ ᱢᱮᱱᱟᱜ ᱛᱟᱢᱟ, ᱛᱟᱦᱞᱮ ᱚᱠᱚᱭᱴᱟᱜ ᱠᱩᱲᱤ ᱜᱤᱫᱽᱨᱟᱹᱣᱟᱜ ᱵᱚᱦᱚᱜ ᱵᱟᱝ ᱜᱚᱨᱚᱢᱚᱜ ᱛᱟᱭᱟ? ᱱᱤᱭᱟᱹ ᱠᱚ ᱨᱳᱥᱴ ᱫᱷᱟᱹᱵᱤᱡ ᱫᱚ ᱴᱷᱤᱠ ᱜᱮᱭᱟ, ᱢᱮᱱᱠᱷᱟᱱ ᱡᱚᱠᱷᱚᱱ ᱟᱢ ᱠᱚ ᱢᱮᱛᱟᱢ ᱠᱟᱱᱟ ᱡᱮ ᱵᱟᱝ ᱟᱢ ᱵᱟᱵᱟ ᱥᱟᱶ ᱨᱤᱞᱮᱥᱚᱱᱥᱤᱯ ᱢᱮᱱᱟᱜ ᱛᱟᱢᱟ ᱥᱮ ᱯᱷᱤᱡᱤᱠᱮᱞ ᱮᱢ ᱠᱚᱨᱟᱣᱮᱫᱼᱟ, ᱥᱳ ᱰᱮᱯᱷᱤᱱᱮᱴᱞᱤ ᱟᱢᱮᱢ ᱠᱮᱥ ᱫᱟᱲᱮᱭᱟᱜᱼᱟ, ᱪᱮᱫᱟᱜ ᱥᱮ ᱟᱢ ᱩᱱᱤ ᱦᱚᱲ ᱟᱢ ᱱᱚᱝᱠᱟᱭ ᱦᱮᱨᱟᱥᱢᱮᱱᱴ ᱮᱫ ᱢᱮᱭᱟ ᱥᱮ ᱵᱩᱞᱤᱭᱮᱫ ᱢᱮᱭᱟᱭ᱾ ᱡᱤᱱᱤᱥ ᱦᱚᱸ ᱠᱤ ᱵᱟᱠᱚ ᱧᱮᱞ ᱮᱫᱟ? ᱟᱨ ᱴᱷᱤᱠ ᱜᱮᱭᱟ, ᱢᱟᱱᱟᱣ ᱠᱤᱫᱟᱹᱧ, ᱴᱷᱤᱠ ᱜᱮᱭᱟ, ᱦᱚᱭᱛᱳ ᱥᱮᱫᱟᱭ ᱠᱷᱚᱱ ᱠᱩᱲᱤ ᱜᱤᱫᱽᱨᱟᱹ ᱫᱟᱵᱚᱱ ᱟᱨ ᱫᱟᱵᱚᱱ ᱥᱮ ᱠᱚᱲᱟ ᱜᱤᱫᱽᱨᱟᱹ ᱞᱟᱛᱟᱨ ᱨᱮᱠᱚ ᱫᱚᱦᱚ ᱠᱟᱜ ᱠᱚᱣᱟ᱾ ᱡᱩᱫᱤ क्या बात कर रहे हैं? ᱥᱮᱭ ᱜᱮᱞᱚ ᱥᱮᱫᱟᱭ ᱠᱟᱛᱷᱟ, ᱥᱮᱫᱟᱭ ᱠᱟᱛᱷᱟ ᱠᱚᱫᱚ ᱦᱤᱲᱤᱧ ᱠᱟᱜ ᱢᱮ, ᱪᱮᱫᱟᱜ ᱥᱮ ᱥᱮᱫᱟᱭᱟᱜ ᱟᱨ ᱛᱮᱦᱮᱧᱟᱜ ᱢᱮᱱᱫᱚ ᱛᱮᱦᱮᱧ ᱜᱟᱯᱟ ᱡᱩᱫᱤᱢ ᱛᱩᱞᱟᱹ ᱡᱚᱠᱷᱟᱭᱟ ᱥᱮ ᱵᱚᱨᱟᱵᱚᱨ ᱛᱤᱥ ᱦᱚᱸ ᱵᱟᱝ ᱦᱩᱭᱩᱜᱼᱟ᱾ ᱢᱮᱱᱠᱷᱟᱱ ᱤᱧ ᱢᱤᱫᱴᱟᱝ ᱠᱟᱛᱷᱟ ᱞᱟᱹᱭᱟᱹᱧ ᱢᱮ ᱯᱟᱜᱽᱞᱤ ᱠᱩᱲᱤ, ᱟᱢ ᱪᱮᱫ ᱞᱟᱹᱭ ᱥᱟᱱᱟᱭᱮᱫ ᱢᱮᱭᱟ ᱡᱮ ᱟᱢ ᱠᱚ ᱫᱟᱵᱟᱣ ᱫᱚᱦᱚᱭᱮᱫ ᱢᱮᱭᱟ? ᱟᱢ ᱡᱮ ᱵᱮᱰ ᱞᱮᱝᱜᱩᱭᱮᱡᱽ ᱛᱮ ᱱᱚᱣᱟ ᱠᱚ ᱨᱳᱥᱴ ᱮᱫ ᱟᱢ ᱥᱮ ᱦᱟᱱᱟ ᱱᱚᱣᱟᱢ ᱞᱟᱹᱭ ᱮᱫᱟ, ᱱᱚᱣᱟ ᱠᱚ ᱟᱢ ᱡᱚᱠᱷᱚᱱ ᱠᱚ ᱵᱤᱨᱳᱫᱷ ᱮᱫ ᱢᱮᱭᱟ ᱥᱮ ᱟᱞᱚᱢ ᱞᱟᱹᱭᱟ, ᱱᱚᱣᱟᱴᱟᱜ ᱫᱚ ᱫᱟᱵᱟᱣ ᱠᱚ ᱞᱟᱹᱭᱟ? ᱤᱱᱟᱹᱜ ᱜᱮ ᱯᱨᱚᱵᱞᱮᱢ, ᱤᱱᱟᱹᱜ ᱜᱟᱱ ᱜᱮ ᱤᱥᱩ᱾ ᱛᱟᱦᱞᱮ ᱤᱧ ᱢᱟᱛᱚ ᱡᱚᱡᱚᱢ ᱦᱚᱲ ᱢᱟᱧ ᱵᱟᱝ ᱠᱟᱱᱟᱧ᱾ ᱛᱟᱦᱞᱮ ᱫᱤᱫᱤ ᱟᱢ ᱦᱮᱡ ᱠᱟᱛᱮ ᱤᱧ ᱢᱤᱛᱟᱹᱧ ᱢᱮ, ᱫᱤᱫᱤ ᱱᱤᱭᱟᱹ ᱫᱚ ᱪᱮᱫ ᱞᱮᱠᱟ ᱟᱸᱡᱚᱢᱚᱜ ᱠᱟᱱᱟ, ᱫᱤᱫᱤ ᱱᱤᱭᱟᱹ ᱠᱚᱫᱚ ᱟᱞᱚᱢ ᱵᱮᱱᱟᱣᱟ, ᱫᱤᱫᱤ ᱱᱤᱭᱟᱹ ᱫᱚ ᱢᱚᱸᱡᱽ ᱵᱟᱝ ᱟᱸᱡᱚᱢᱚᱜ ᱠᱟᱱᱟ᱾ ᱵᱤᱞᱠᱩᱞ ᱪᱩᱯ! ᱯᱟᱜᱽᱞᱤ ᱠᱩᱲᱤ, ᱟᱨ ᱛᱤᱱᱟᱹᱜ ᱦᱚᱲ ᱪᱩᱛᱤᱭᱟᱢ ᱛᱮᱭᱟᱨ ᱠᱚᱣᱟ? ᱥᱟᱹᱨᱤ ᱠᱟᱛᱷᱟ᱾ ᱯᱟᱜᱽᱞᱤ ᱢᱟᱹᱭ ᱥᱮ ᱯᱟᱜᱽᱞᱤ ᱫᱤᱫᱤ ᱨᱟᱜ ᱨᱟᱜ ᱛᱮ ᱟᱭᱟᱜ ᱤᱱᱴᱟᱨᱵᱷᱤᱭᱩ ᱮᱢ ᱮᱫᱟ ᱥᱮ ᱟᱭᱟᱜ ᱠᱟᱛᱷᱟᱭ ᱫᱚᱦᱚᱭᱮᱫᱟ᱾ ᱜᱟᱛᱮ ᱠᱚ, ᱱᱚᱣᱟ ᱫᱚ ᱮᱠᱫᱚᱢ ᱯᱷᱮᱠ ᱨᱟᱜ ᱠᱟᱱ ᱛᱟᱭᱟ᱾ ᱱᱚᱣᱟ ᱫᱚ ᱱᱩᱭ ᱫᱚᱭ ᱚᱵᱷᱤᱱᱚᱭᱮᱫᱟ ᱜᱟᱛᱮ ᱠᱚ᱾ ᱱᱩᱭᱟᱜ ᱟᱭᱟᱜ ᱪᱚᱨᱤᱛᱨᱚ ᱟᱡ ᱛᱮᱜᱮ ᱱᱚᱥᱴᱚᱭᱮᱫ ᱠᱟᱱ ᱛᱟᱭᱟ, ᱚᱱᱟ ᱫᱚ ᱟᱡ ᱜᱮᱭ ᱵᱟᱲᱟᱭᱟ᱾ ᱛᱚ ᱜᱟᱛᱮ ᱠᱚ, ᱩᱱᱤ ᱞᱮᱠᱟᱱ ᱢᱟᱹᱭᱡᱩ ᱫᱚ ᱵᱟᱵᱚᱱ ᱧᱮᱞ ᱟᱠᱟᱫ ᱠᱚᱣᱟ᱾ ᱟᱨ ᱫᱤᱫᱤ ᱥᱮ ᱤᱭᱟᱹ, ᱱᱚᱣᱟ ᱫᱚ ᱠᱟᱹᱴᱤᱡ ᱱᱚᱝᱠᱟ ᱟᱸᱡᱚᱢᱚᱜ ᱠᱟᱱᱟ, ᱟᱞᱚᱢ ᱞᱟᱹᱭᱟ᱾ ᱢᱟᱱᱮ ᱱᱚᱣᱟ ᱨᱮᱫᱚ ᱟᱢ ᱡᱚᱠᱷᱚᱱ ᱟᱢᱟᱜ ᱵᱷᱤᱰᱤᱭᱳ ᱴᱟᱜ ᱮᱢ ᱥᱩᱴ ᱮᱫᱟ, ᱛᱟᱨᱯᱚᱨᱮ ᱟᱢᱮᱢ ᱮᱰᱤᱴ ᱮᱫᱟ ᱥᱮ ᱯᱷᱤᱞᱴᱟᱨ ᱮᱢ ᱞᱟᱜᱟᱣᱟᱜ ᱠᱟᱱᱟ, ᱛᱟᱨᱯᱚᱨᱮᱢ ᱮᱠᱥᱯᱳᱨᱴ ᱮᱫᱟ, ᱛᱚᱠᱷᱚᱱ ᱫᱚ ᱵᱟᱢ ᱧᱮᱞ ᱧᱟᱢ ᱮᱫᱟ ᱥᱮ ᱵᱟᱢ ᱟᱸᱡᱚᱢ ᱴᱷᱤᱠᱟᱹᱭᱟ? ᱟᱢᱟᱜ ᱞᱩᱛᱩᱨ ᱨᱮ, ᱞᱩᱛᱩᱨ ᱵᱷᱩᱜᱟᱹᱜ ᱨᱮᱫᱚ ᱡᱟᱦᱟᱱᱟᱜ ᱢᱮᱱᱟᱜᱼᱟ ᱥᱮ ᱛᱮᱯᱮᱫ ᱟᱠᱟᱫ? ᱡᱮ ᱵᱟᱢ ᱴᱷᱤᱠᱟᱹᱭᱟ ᱡᱮ ᱵᱟᱝ ᱱᱚᱣᱟ ᱫᱚ ᱵᱮᱰ ᱞᱮᱝᱜᱩᱭᱮᱡᱽ ᱠᱟᱱᱟ ᱥᱮ ᱵᱷᱟᱹᱜᱤᱭᱟᱜ ᱠᱟᱱᱟ, ᱟᱨᱦᱚᱸᱢ ᱞᱟᱹᱭᱟ ᱦᱮᱡ ᱟᱛᱮ ᱠᱚ ᱞᱟᱹᱭ ᱦᱚᱴᱚᱣᱟᱹᱧ ᱢᱟ ᱱᱚᱣᱟ ᱫᱚ ᱵᱷᱩᱞ ᱠᱟᱱᱟ᱾ साला कहाँ कहाँ से आ जाते हो बे? ᱩᱱᱠᱩ ᱠᱚᱲᱟ ᱜᱤᱫᱽᱨᱟᱹ ᱤᱧᱟᱹᱜ ᱪᱚᱴ ᱵᱚᱦᱚᱜ ᱨᱮᱠᱚ ᱫᱚᱱ ᱠᱟᱫᱟ᱾ ᱚᱱᱟ ᱡᱤᱱᱤᱥ ᱤᱧ ᱢᱚᱡᱽ ᱢᱚᱡᱽ ᱛᱮᱠᱚ ᱢᱮᱛᱟ ᱫᱟᱲᱮ ᱠᱤᱧᱟᱹ, ᱤᱧ ᱱᱤᱭᱟᱹ ᱦᱚᱸᱧ ᱢᱮᱛᱟ ᱠᱚᱣᱟ, "ᱵᱟᱹᱵᱩ, ᱱᱩᱭ ᱫᱚ ᱯᱟᱨᱥᱚᱱᱟᱞ ᱡᱤᱱᱤᱥ ᱠᱟᱱ ᱛᱟᱵᱚᱱᱟ, ᱟᱵᱚ ᱯᱟᱨᱥᱚᱱᱟᱞ ᱨᱮᱵᱚᱱ ᱫᱚᱦᱚᱭᱟ", ᱠᱤᱱᱛᱩ ᱵᱟᱝ, ᱱᱩᱠᱩ ᱜᱤᱫᱽᱨᱟᱹ ᱯᱩᱨᱟᱹ ᱥᱳᱥᱟᱞ ᱢᱤᱰᱤᱭᱟ ᱨᱮ ᱟᱹᱜᱩ ᱠᱟᱛᱮ ᱮᱢᱚᱱ ᱤᱧᱟᱹᱜ ᱤᱡᱽᱡᱚᱛ ᱱᱤᱝᱠᱟ ᱠᱚ ᱩᱪᱷᱞᱟᱹᱣ ᱠᱟᱫᱟ᱾ बहुत बुरा लगता है। ᱵᱟᱝᱞᱟ ᱛᱮ ᱢᱤᱫᱴᱟᱝ ᱜᱚᱞᱯᱚ ᱢᱮᱱᱟᱜᱼᱟ ᱡᱮ ᱵᱟᱝ ᱥᱮᱭᱟᱞ ᱯᱚᱱᱰᱤᱛ ᱢᱮᱱᱫᱚ ᱛᱩᱭᱩ ᱫᱚ ᱫᱚᱢᱮ ᱠᱚ ᱪᱟᱞᱟᱠᱟ᱾ ᱴᱷᱤᱠ ᱩᱱᱤ ᱛᱩᱭᱩ ᱠᱷᱚᱱ ᱦᱚᱸ ᱵᱟᱹᱲᱛᱤ ᱪᱟᱞᱟᱠᱤᱡ ᱠᱟᱱᱟ ᱱᱩᱭ ᱯᱟᱜᱽᱞᱤ ᱠᱩᱲᱤ ᱫᱚ᱾ ᱪᱮᱫ ᱮᱢ ᱞᱟᱹᱭ ᱦᱚᱪᱚᱭᱟ ᱱᱚᱰᱮ ᱡᱮ ᱵᱟᱝ ᱤᱧ ᱨᱮᱱ ᱵᱷᱟᱭ ᱛᱟᱠᱚ ᱥᱮ ᱟᱞᱮ ᱟᱛᱳ ᱨᱮᱱ ᱤᱧᱤᱧ ᱞᱟᱹᱭᱟᱫ ᱠᱚᱣᱟ ᱱᱚᱣᱟ ᱫᱚ ᱯᱟᱨᱥᱚᱱᱟᱞ ᱢᱮᱴᱟᱨ ᱠᱟᱱ ᱛᱟᱵᱚᱣᱟ, ᱵᱮᱥ ᱵᱮᱥ ᱛᱮ ᱢᱤᱛᱟᱹᱧ ᱯᱮ, ᱛᱟᱦᱚᱞᱮ ᱠᱷᱟᱱ ᱫᱚ ᱡᱚᱛᱚᱣᱟᱜ ᱥᱚᱞᱵᱷ ᱠᱚᱜᱼᱟ, ᱢᱮᱱᱠᱷᱟᱱ ᱥᱳᱥᱟᱞ ᱢᱤᱰᱤᱭᱟ ᱛᱟᱞᱟᱨᱮ ᱩᱪᱷᱞᱟᱹᱣ ᱟᱛᱮ ᱤᱧᱟᱹᱜ ᱢᱟᱱ ᱤᱡᱽᱡᱚᱛ ᱥᱟᱶ ᱠᱚ ᱠᱷᱮᱞ ᱮᱫᱟ᱾ ᱟᱫᱚᱧ ᱞᱟᱹᱭᱫᱟ ᱟᱢᱟᱜ ᱤᱡᱽᱡᱚᱛ ᱫᱚ ᱵᱟᱝᱟ ᱛᱤᱥ ᱛᱟᱦᱮᱸ ᱠᱟᱱ ᱛᱟᱢᱟ? 150 रुपया देगा। ᱦᱮᱸ? ᱚᱠᱟ ᱨᱮᱫᱚ ᱛᱟᱦᱮᱸ ᱠᱟᱱ ᱛᱟᱢᱟ ᱟᱢᱟᱜ ᱢᱟᱱ ᱥᱚᱢᱢᱟᱱ? ᱡᱟᱥᱴ ᱢᱟᱱᱮ ᱱᱤᱭᱟᱹ ᱠᱷᱚᱡ ᱜᱮ ᱵᱩᱡᱷᱟᱹᱜᱼᱟ ᱡᱮ ᱮᱡᱩᱠᱮᱴᱮᱰ ᱟᱨ ᱱᱚᱱ ᱮᱡᱩᱠᱮᱴᱮᱰ ᱜᱤᱫᱽᱨᱟᱹ ᱫᱚ ᱪᱮᱫ ᱞᱮᱠᱟᱱ ᱰᱤᱯᱷᱟᱨᱮᱱᱥ ᱡᱤᱱᱤᱥ ᱫᱚ᱾ বলেন কি? ᱦᱟᱢᱮᱥᱟ ᱤᱧ ᱱᱩᱠᱩ ᱤᱧᱤᱧ ᱢᱮᱛᱟᱣ ᱠᱚᱣᱟ, "ᱵᱟᱹᱵᱩ, ᱟᱯᱮ ᱫᱚ ᱢᱚᱡᱽ ᱰᱟᱦᱟᱨ ᱛᱮ ᱪᱟᱞᱟᱜ ᱯᱮ, ᱯᱟᱹᱣᱨᱟᱹ ᱦᱟᱺᱰᱤ ᱟᱞᱚ ᱯᱮ ᱧᱩᱭᱟ᱾" ᱦᱮᱸ, ᱱᱚᱠᱚ ᱮᱠᱟᱞ ᱮᱠᱫᱚᱢ ᱟᱞᱚᱯᱮ ᱧᱩᱭᱟ ᱦᱟᱺᱰᱤ ᱯᱟᱹᱣᱨᱟᱹ, ᱴᱷᱤᱠ ᱜᱮᱭᱟ? ᱫᱤᱫᱤ ᱞᱮᱠᱟᱱ ᱢᱟᱹᱱᱢᱤ ᱞᱟᱹᱭ ᱟᱯᱮ ᱠᱟᱱᱟ, ᱡᱮᱦᱮᱛᱩ ᱟᱯᱮᱭᱟᱜ ᱵᱷᱟᱹᱜᱤ ᱞᱟᱹᱜᱤᱫ ᱛᱮ ᱵᱮᱥ ᱰᱟᱦᱟᱨ ᱛᱮ ᱟᱹᱜᱩᱭᱮᱫ ᱯᱮᱭᱟ, ᱚᱱᱟ ᱠᱷᱟᱹᱛᱤᱨ ᱛᱮ ᱱᱚᱠᱚ ᱱᱮᱵᱷᱟᱨ, ᱱᱮᱵᱷᱟᱨ, ᱱᱮᱵᱷᱟᱨ ᱟᱞᱚᱯᱮ ᱧᱩᱭᱟ ᱦᱟᱺᱰᱤ ᱯᱟᱹᱣᱨᱟᱹ᱾ ᱪᱮᱫᱟᱜ ᱥᱮ ᱦᱟᱺᱰᱤ ᱯᱟᱹᱣᱨᱟᱹ ᱡᱩᱫᱤ ᱯᱮ ᱧᱩᱭᱟ, ᱛᱟᱦᱚᱞᱮ ᱫᱚᱯᱮ ᱵᱩᱞᱩᱜᱼᱟ, ᱟᱨ ᱯᱮ ᱵᱩᱞ ᱞᱮᱱᱠᱷᱟᱱ ᱦᱚᱲ ᱠᱚ ᱢᱮᱛᱟ ᱯᱮᱭᱟ ᱢᱟᱛᱟᱞ᱾ ᱱᱚᱣᱟ ᱡᱤᱱᱤᱥ ᱵᱟᱝ ᱧᱮᱞ ᱠᱟᱛᱮ ᱛᱮᱦᱮᱧ ᱨᱤᱞᱥ ᱥᱟᱛᱮ ᱤᱧᱟᱹᱜ ᱨᱤᱭᱮᱞ ᱠᱚ ᱰᱤᱯᱷᱟᱨᱮᱱᱥᱟ᱾ ᱱᱩᱭ ᱜᱤᱫᱽᱨᱟᱹ ᱛᱟᱦᱚᱞᱮ ᱚᱠᱚᱭᱴᱟᱜ ᱫᱤᱫᱤᱭᱟᱜ ᱢᱚᱱ ᱵᱟᱝ ᱨᱟᱜᱚᱜᱼᱟ? ᱥᱟᱹᱨᱤ ᱠᱟᱛᱷᱟ ᱫᱚ ᱱᱤᱭᱟᱹ ᱠᱟᱱᱟ, ᱢᱤᱫᱴᱟᱝ ᱠᱟᱦᱟᱣᱟᱛ ᱢᱮᱱᱟᱜᱼᱟ, "जो दिखता है वही बिकता है"᱾ ᱢᱮᱱᱫᱚ ᱡᱟᱦᱟᱸ ᱧᱮᱞᱚᱜᱼᱟ ᱪᱮᱦᱨᱟ, ᱚᱱᱟᱜᱮ ᱞᱟᱦᱟᱨᱮ ᱟᱹᱠᱷᱨᱤᱧᱚᱜᱼᱟ᱾ ᱢᱮᱱᱫᱚ ᱴᱷᱤᱠ ᱤᱱᱠᱟᱹ ᱜᱮ, ᱟᱢ ᱪᱮᱫ ᱮᱢ ᱟᱹᱠᱷᱨᱤᱧ ᱮᱫᱟ ᱥᱳᱥᱟᱞ ᱢᱤᱰᱤᱭᱟ ᱛᱟᱞᱟᱨᱮ, ᱟᱢᱟᱜ ᱥᱠᱤᱞ ᱮᱢ ᱟᱹᱠᱷᱨᱤᱧ ᱮᱫᱟ, ᱟᱢᱟᱜ ᱴᱮᱞᱮᱱᱴ ᱮᱢ ᱟᱹᱠᱷᱨᱤᱧ ᱮᱫᱟ, ᱡᱮᱦᱮᱛᱩ ᱟᱢ ᱫᱚ ᱠᱚᱱᱴᱮᱱᱴ ᱠᱨᱤᱭᱮᱴᱟᱨ ᱠᱟᱱᱟᱢ, ᱛᱚ ᱟᱢᱟᱜ ᱪᱮᱫ ᱴᱮᱞᱮᱱᱴ ᱮᱢ ᱟᱹᱠᱷᱨᱤᱧᱮᱜᱼᱟ, ᱪᱮᱫ ᱥᱠᱤᱞ ᱮᱢ ᱟᱹᱠᱷᱨᱤᱧᱮᱜᱼᱟ, ᱚᱱᱟ ᱟᱫᱷᱟᱨ ᱛᱮ ᱟᱢᱨᱮᱱ ᱚᱰᱤᱭᱮᱱᱥ ᱟᱢ ᱠᱚ ᱥᱟᱯᱳᱨᱴ ᱮᱫ ᱢᱮᱭᱟ, ᱥᱮ ᱚᱱᱟ ᱟᱫᱷᱟᱨ ᱛᱮ ᱟᱢᱨᱮᱱ ᱚᱰᱤᱭᱮᱱᱥ ᱟᱢ ᱥᱟᱨᱦᱟᱣ ᱠᱚ ᱪᱟᱞᱟᱢ ᱠᱟᱱᱟ᱾ ᱨᱤᱞ ᱥᱟᱛᱮ ᱤᱧ ᱨᱤᱭᱮᱞ ᱨᱮᱠᱚ ᱢᱟᱱᱮ ᱠᱚᱢᱯᱮᱭᱟᱨ ᱫᱤᱧ ᱠᱟᱱᱟ᱾ ᱥᱟᱹᱨᱤ ᱟᱹᱰᱤ ᱫᱩᱠ ᱤᱧ ᱵᱩᱡᱷᱟᱹᱣ ᱫᱟ ᱱᱤᱭᱟᱹ ᱞᱟᱹᱜᱤᱫ ᱛᱮ ᱡᱮ ᱤᱧ ᱦᱚᱲ ᱤᱱᱟᱹᱜ ᱜᱟᱱ ᱞᱟᱹᱴᱩ ᱞᱟᱹᱴᱩ ᱦᱚᱲ ᱤᱧ ᱠᱚ ᱮᱯᱨᱤᱥᱤᱭᱮᱴ ᱤᱧᱟᱹ, ᱮᱢᱮᱞᱮ ᱯᱚᱨᱡᱚᱱᱛᱚ ᱠᱚ ᱯᱷᱳᱱ ᱤᱧᱟᱹ ᱠᱚ᱾ क्या बात करते हो? ᱮᱢᱮᱞᱮ ᱠᱚ ᱯᱷᱳᱱ ᱟᱢᱟ? ᱩᱨᱤ ᱵᱟᱵᱟ ᱨᱮ᱾ ᱦᱩᱭ ᱫᱟᱲᱮᱭᱟᱜᱼᱟ᱾ ᱟᱫᱚ ᱮᱠᱥ ᱮᱢᱮᱞᱮ ᱯᱟᱞᱮ ᱦᱟᱹᱱᱤ ᱚᱱᱤᱞ ᱪᱚᱱᱫᱨᱚ ᱯᱮᱴᱨᱟ ᱢᱟᱱᱰᱤ, ᱯᱮᱴᱨᱟ ᱠᱟᱠᱟ᱾ ᱡᱟᱦᱟᱸᱭ ᱠᱚ ᱤᱭᱩᱴᱩᱵᱟᱨ, ᱨᱳᱥᱴᱟᱨ, ᱩᱱᱠᱩ ᱠᱚ ᱵᱚᱛᱚᱨᱚᱜ ᱯᱮ, ᱵᱚᱛᱚᱨᱚᱜ ᱯᱮ, ᱵᱟᱠᱷᱟᱡ ᱫᱚ ᱟᱯᱮ ᱫᱚ ᱡᱮᱞ ᱛᱮᱠᱚ ᱤᱫᱤ ᱯᱮᱭᱟ, ᱵᱟᱠᱷᱟᱡ ᱯᱚᱞᱤᱴᱤᱠᱥ ᱨᱮᱠᱚ ᱯᱷᱟᱸᱥᱟᱣ ᱯᱮᱭᱟ᱾ ᱱᱩᱭ ᱡᱚᱛᱚ ᱥᱟᱝ ᱪᱮᱱ ᱢᱮᱱᱟᱜ ᱟᱠᱟᱫ ᱛᱟᱭᱟ, ᱯᱚᱞᱤᱴᱤᱠᱥ ᱨᱮᱱ ᱱᱮᱛᱟ ᱠᱚ, ᱢᱚᱱᱛᱨᱤ ᱠᱚ, ᱡᱚᱛᱚ ᱥᱟᱝ ᱪᱮᱱ ᱢᱮᱱᱟᱜ ᱟᱠᱟᱫ ᱛᱟᱭᱟ, ᱚᱯᱷᱤᱥᱟᱨ ᱠᱚ, ᱯᱩᱞᱤᱥ ᱠᱚ, ᱨᱮᱞᱣᱮ, ᱡᱚᱛᱚ ᱥᱟᱝ ᱪᱮᱱ ᱢᱮᱱᱟᱜ ᱟᱠᱟᱫ ᱯᱮᱭᱟ᱾ ᱩᱱᱤ ᱪᱮᱛᱟᱱ ᱛᱮ ᱮᱠᱫᱚᱢ ᱟᱞᱛᱩ ᱟᱞᱛᱩ ᱵᱷᱤᱰᱤᱭᱳ ᱟᱞᱚᱯᱮ ᱵᱮᱱᱟᱣᱟ᱾ ᱤᱧ ᱥᱟᱵᱫᱷᱟᱱᱮᱫ ᱯᱮᱭᱟ ᱟᱯᱮ, ᱯᱩᱨᱟᱹᱧ ᱥᱟᱵᱫᱷᱟᱱᱮᱫ ᱯᱮᱭᱟ, ᱯᱩᱨᱟᱹᱧ ᱥᱟᱵᱫᱷᱟᱱᱮᱫ ᱯᱮᱭᱟ᱾ ᱤᱭᱩᱴᱩᱵᱟᱨ ᱠᱚᱱᱴᱮᱱᱴ ᱡᱟᱦᱟᱸᱭ ᱢᱮᱱᱟᱜ ᱟᱠᱟᱫ ᱯᱮᱭᱟ, ᱨᱳᱥᱴᱟᱨ ᱠᱚ, ᱟᱹᱰᱤ ᱥᱟᱵᱫᱷᱟᱱ ᱛᱟᱦᱮᱱ ᱯᱮ, ᱵᱟᱠᱷᱟᱡ ᱫᱚ ᱵᱟᱞᱟᱝ ᱟᱲᱟᱜ ᱯᱮᱭᱟ᱾ ᱥᱟᱞᱟ ᱫᱩᱸᱫᱷᱤ, ᱫᱩᱸᱫᱷᱤ, ᱯᱟᱜᱽᱞᱤ ᱢᱟᱹᱭ᱾ ᱵᱟᱵᱟᱨᱮ, ᱵᱚᱛᱚᱨ ᱦᱚᱪᱚ ᱞᱮᱭᱟᱢ? ᱦᱮᱸ, ᱵᱚᱛᱚᱨ ᱦᱚᱪᱚ ᱞᱮᱭᱟᱢ? ᱢᱟᱹᱭ ᱠᱟᱱᱟᱭᱟᱢ᱾ ᱞᱟᱹᱴᱩ ᱞᱟᱹᱴᱩ ᱚᱯᱷᱤᱥᱟᱨ, ᱨᱮᱞᱣᱮ ᱠᱚᱨᱮᱱ ᱚᱯᱷᱤᱥᱟᱨ ᱤᱧ ᱠᱚ ᱯᱷᱳᱱ ᱟᱹᱧᱟᱹ ᱠᱚ᱾ ᱦᱮᱸ? ᱨᱮᱞᱣᱮ ᱚᱯᱷᱤᱥᱟᱨ ᱦᱚᱸ ᱟᱢ ᱠᱚ ᱯᱷᱳᱱ ᱟᱢᱟ? ᱢᱮᱱᱠᱷᱟᱱ ᱪᱮᱫᱟᱜ? ᱪᱮᱫ ᱠᱷᱟᱹᱛᱤᱨ ᱛᱮ? ᱴᱨᱮᱱ ᱨᱮᱱᱟᱜ ᱦᱚᱨᱮᱱ ᱚᱱᱟ ᱯᱚᱸ, ᱚᱱᱟ ᱵᱟᱝ ᱵᱟᱡᱟᱜ ᱠᱟᱱᱟ ᱚᱱᱟ ᱠᱷᱟᱹᱛᱤᱨ ᱛᱮ? ᱥᱮ ᱯᱟᱞᱮ ᱞᱳᱠᱳ ᱯᱟᱭᱞᱚᱴ ᱵᱚᱫᱚᱞ ᱛᱮ ᱟᱢ ᱰᱨᱟᱭᱵᱷᱟᱨ ᱠᱚ ᱫᱚᱦᱚ ᱢᱮᱭᱟ ᱴᱨᱮᱱ ᱨᱮ? ᱫᱮᱵᱟᱥᱤᱥ᱾ ᱜᱟᱛᱮ ᱯᱮ ᱟᱸᱡᱚᱢ ᱠᱮᱜᱼᱟ ᱚᱸᱰᱮ ᱡᱮ ᱵᱟᱝ ᱞᱟᱹᱭᱮᱜᱼᱟ ᱡᱮ ᱫᱮᱵᱟᱥᱤᱥ᱾ ᱢᱮᱱ ᱫᱚ, ᱦᱚᱸ, ᱤᱧ ᱢᱚᱴᱟᱢᱩᱴᱤ ᱡᱟᱦᱟᱸ ᱛᱤᱱᱟᱹᱜ ᱞᱟᱹᱭ ᱨᱮᱱᱟᱜ ᱤᱧ ᱞᱟᱹᱭ ᱠᱟᱫᱟ, ᱦᱮᱸ ᱥᱮ? ᱟᱨ ᱠᱟᱹᱴᱤᱡ ᱩᱭᱦᱟᱹᱨ ᱦᱚᱪᱚᱧ ᱢᱮ᱾ ᱟᱢ ᱤᱧ ᱛᱮ ᱠᱚᱥᱪᱮᱱ ᱴᱟᱜ ᱯᱟᱞᱴᱟᱣ ᱢᱮ, ᱤᱧᱤᱧ ᱞᱟᱹᱭᱟᱢ ᱠᱟᱱᱟ ᱞᱟᱦᱟ ᱥᱮᱫ᱾ ᱟᱢ ᱢᱟ ᱠᱩᱞᱤᱧ ᱢᱮ᱾ ᱚᱱᱟ ᱠᱷᱟᱹᱛᱤᱨ ᱜᱮ ᱢᱮᱛᱟᱭ ᱠᱟᱱᱟ ᱫᱮᱵᱟᱥᱤᱥ᱾ ᱢᱟᱱᱟ ᱡᱟᱭ᱾ ᱛᱟᱭᱚᱢ ᱡᱟᱦᱟᱸ ᱞᱮᱠᱟ ᱟᱢᱟᱜ ᱵᱷᱤᱰᱤᱭᱳ ᱧᱮᱞ ᱮᱱᱟ, ᱡᱟᱦᱟᱸ ᱨᱮ ᱱᱚᱣᱟ ᱫᱷᱟᱹᱵᱤᱡ ᱧᱮᱞᱚᱜ ᱠᱟᱱᱟ ᱡᱮ ᱟᱢᱮᱢ ᱥᱩᱥᱟᱭᱤᱰ ᱞᱟᱹᱜᱤᱫ ᱟᱠᱟᱱᱟ᱾ ᱡᱚᱛᱚ ᱦᱚᱲ ᱞᱟᱹᱜᱤᱫ ᱱᱤᱭᱟᱹ ᱫᱚ ᱵᱤᱜ ᱟᱯᱰᱮᱴ ᱠᱟᱱᱟ᱾ ᱛᱚ ᱱᱚᱜᱼᱚᱭ ᱯᱮ ᱧᱮᱞ ᱫᱟ, ᱱᱤᱭᱟᱹ ᱵᱤᱥ, ᱚᱱᱟ ᱱᱤᱭᱟᱹ ᱤᱧ ᱜᱚᱡᱚᱜ ᱠᱟᱱᱟ, ᱟᱨ ᱠᱟᱨᱚᱱ ᱱᱩᱭ ᱥᱤᱢᱚᱱ ᱜᱤᱫᱽᱨᱟᱹ ᱥᱮ ᱱᱩᱭ ᱢᱚᱴᱟ ᱥᱟᱹᱨᱩ, ᱫᱷᱟᱢᱲᱩ ᱠᱩᱰᱩ ᱢᱚᱴᱟ ᱥᱟᱹᱨᱩ, ᱤᱧ ᱤᱱᱟᱹᱜ ᱜᱟᱱ ᱢᱮᱱᱴᱟᱞᱤ ᱦᱮᱨᱮᱥᱴ ᱠᱟᱫᱤᱧᱟᱭ, ᱚᱱᱟᱛᱮ ᱱᱤᱭᱟᱹ ᱵᱤᱥ ᱤᱧ ᱜᱚᱡᱚᱜ ᱠᱟᱱᱟ᱾ ᱟᱨ ᱜᱚᱡ ᱠᱟᱛᱮ ᱡᱟᱦᱟᱸ ᱫᱟᱭᱤ ᱢᱮᱱᱟᱜᱼᱟ, ᱱᱤᱭᱟᱹ ᱫᱚ ᱮᱠᱢᱟᱛᱨᱚ ᱱᱩᱭ ᱥᱤᱢᱚᱱ, ᱱᱩᱭ ᱢᱚᱴᱟ ᱥᱟᱹᱨᱩ ᱴᱷᱮᱡ ᱜᱮ ᱪᱟᱞᱟᱜᱼᱟ, ᱠᱟᱨᱚᱱ ᱱᱩᱭ ᱠᱚᱲᱟ ᱜᱤᱫᱽᱨᱟᱹ ᱤᱧ ᱤᱱᱟᱹᱜ ᱢᱮᱱᱴᱟᱞᱤ ᱦᱮᱨᱮᱥᱴ ᱠᱟᱫᱤᱧᱟᱭ᱾ Wake up to reality. ᱵᱟᱝ ᱜᱮ, ᱡᱟᱥᱴ ᱚᱱᱟ ᱫᱚ ᱪᱮᱫ ᱜᱮ ᱵᱟᱝ ᱠᱟᱱᱟ, ᱡᱟᱥᱴ ᱚᱱᱟ ᱫᱚ ᱢᱤᱫᱴᱮᱱ ᱮᱡ ᱮ ᱢᱤᱫᱴᱮᱱ ᱠᱚᱱᱴᱮᱱᱴ ᱠᱨᱤᱭᱮᱴᱟᱨ ᱠᱟᱹᱱᱟᱹᱧ, ᱪᱟᱞᱟᱣ ᱞᱮᱱᱟᱹᱧ᱾ ᱣᱟᱦ ᱫᱤᱫᱤ, ᱣᱟᱦ ᱫᱤᱫᱤ᱾ ᱪᱟᱸᱫᱤ ᱯᱷᱮᱫᱟ ᱪᱚᱫᱟ ᱢᱟᱜᱤ ᱮᱝᱲᱟ, ᱥᱟᱹᱨᱤ ᱠᱟᱛᱷᱟ ᱫᱚ ᱱᱤᱭᱟᱹᱴᱟᱜ ᱠᱟᱱᱟ, ᱟᱢ ᱮᱢᱚᱱ ᱢᱤᱫᱴᱟᱝ ᱠᱚᱱᱴᱮᱱᱴ ᱠᱨᱤᱭᱮᱴᱟᱨ ᱮᱢ ᱞᱟᱹᱞᱟᱹᱭᱚᱜ ᱠᱟᱱᱟ, ᱟᱢ ᱛᱮ ᱢᱤᱫᱴᱟᱝ ᱟᱹᱰᱤ ᱢᱟᱨᱟᱝ ᱠᱚᱱᱴᱮᱱᱴ ᱠᱨᱤᱭᱮᱴᱟᱨ ᱠᱟᱱᱟᱢ ᱪᱮᱛᱟ, ᱞᱟᱹᱞᱟᱹᱭ ᱠᱟᱱᱟᱢ ᱡᱮ ᱵᱟᱝᱟ ᱤᱧ ᱡᱩᱫᱤᱧ ᱥᱩᱥᱟᱭᱤᱰᱟ, ᱤᱧ ᱡᱩᱫᱤᱧ ᱜᱩᱡᱩᱜᱼᱟ, ᱛᱟᱦᱚᱞᱮ ᱠᱷᱟᱱ ᱫᱚ ᱫᱟᱭᱤ ᱫᱚ ᱚᱠᱚᱭ ᱛᱟᱦᱮᱱᱟ? ᱥᱩᱢᱚᱱ ᱠᱤᱥᱠᱩ᱾ ᱚᱠᱚᱭ ᱠᱟᱱᱟ ᱩᱱᱤ ᱫᱚ? ᱥᱤᱢᱚᱱ ᱥᱮ ᱥᱩᱢᱚᱱ ᱠᱤᱥᱠᱩ, ᱩᱱᱤ ᱫᱚ ᱟᱢ ᱵᱷᱟᱭ ᱜᱮ ᱠᱟᱱᱟᱭ ᱪᱮᱛᱟ, ᱦᱮᱸ ᱥᱮ? ᱟᱢ ᱩᱱᱤᱢ ᱫᱷᱟᱢᱠᱤᱢ ᱮᱢᱟᱭ ᱠᱟᱱᱟ ᱮᱠᱫᱚᱢ ᱰᱟᱭᱨᱮᱠᱴᱞᱤ ᱵᱷᱤᱰᱤᱭᱳ ᱟᱹᱜᱩ ᱟᱛᱮ ᱡᱮ ᱵᱤᱥ ᱱᱚᱣᱟ ᱤᱧ ᱥᱟᱵ ᱟᱠᱟᱫᱟ ᱟᱨ ᱤᱧ ᱜᱩᱡᱩᱜᱼᱟ ᱤᱧ, ᱱᱚᱣᱟ ᱨᱮᱱᱟᱜ ᱫᱟᱭᱤᱛᱛᱚ ᱫᱚ ᱟᱢᱟᱜ ᱠᱟᱱᱟ, ᱡᱮ ᱤᱧ ᱜᱚᱡ ᱨᱮᱱᱟᱜ ᱠᱟᱨᱚᱱ ᱫᱚ ᱟᱢ ᱜᱮ ᱠᱟᱱᱟᱢ᱾ ᱟᱢ ᱫᱚ ᱠᱚᱱᱴᱮᱱᱴ ᱠᱨᱤᱭᱮᱴᱟᱨ ᱠᱟᱱᱟᱢ᱾ ᱦᱚᱲ ᱠᱮᱥ ᱮᱢ ᱮᱢᱟ ᱠᱚᱣᱟ, ᱫᱷᱟᱢᱠᱤᱢ ᱮᱢᱟ ᱠᱚᱣᱟ, 50,000 ᱴᱟᱠᱟ ᱦᱟᱱᱛᱮ ᱱᱟᱛᱮᱢ ᱤᱭᱟᱹᱭᱟ, ᱴᱨᱟᱱᱥᱯᱷᱟᱨᱟᱢ, ᱚᱱᱟ ᱫᱚ ᱟᱞᱟᱫᱟ ᱵᱮᱯᱟᱨ, ᱢᱮᱱᱠᱷᱟᱱ ᱜᱚᱡ ᱫᱷᱟᱹᱵᱤᱡ ᱫᱷᱟᱢᱠᱤᱢ ᱮᱢᱟ ᱠᱚᱣᱟ, ᱱᱚᱣᱟ ᱫᱚ ᱟᱢ ᱚᱠᱟ ᱞᱮᱠᱟᱱ ᱠᱚᱱᱴᱮᱱᱴ ᱠᱨᱤᱭᱮᱴᱟᱨ ᱠᱟᱱᱟᱢ? ᱤᱧ ᱯᱟᱜᱽᱞᱤ ᱠᱩᱲᱤ ᱢᱚᱛᱞᱚᱵ ᱜᱮ ᱢᱟ ᱠᱨᱮᱡᱤ ᱵᱟᱱᱛᱤ ᱢᱤᱫᱴᱮᱱ᱾ ᱤᱧ ᱛᱚ ᱱᱤᱛᱚᱜ ᱡᱩᱫᱤ ᱯᱟᱜᱽᱞᱤ ᱠᱩᱲᱤ ᱧᱩᱛᱩᱢ ᱠᱟᱱᱟ, ᱢᱤᱫᱴᱮᱱ ᱤᱧ ᱴᱷᱮᱱ ᱠᱤ ᱢᱳᱴᱤᱵᱷᱮᱥᱚᱱᱟᱞ ᱥᱯᱤᱪ ᱪᱮᱫ ᱜᱮ ᱵᱟᱹᱱᱩᱜᱼᱟ? ᱰᱮᱯᱷᱤᱱᱮᱴᱞᱤ ᱢᱮᱱᱟᱜᱼᱟ᱾ ᱢᱟᱱᱮ ᱟᱢᱟᱜ ᱠᱚᱱᱴᱮᱱᱴ ᱨᱮᱱᱟᱜ ᱠᱳᱣᱟᱞᱤᱴᱤ ᱚᱠᱟ ᱞᱮᱠᱟᱱᱟ, ᱚᱱᱟ ᱫᱚᱞᱮ ᱴᱷᱤᱠᱟᱹ ᱠᱮᱭᱟ ᱥᱮ ᱫᱤᱥᱚᱢ ᱦᱚᱲ ᱠᱚ ᱴᱷᱤᱠᱟᱹ ᱟᱠᱟᱫᱟ᱾ ᱠᱟᱛᱷᱟ ᱫᱚ ᱱᱤᱭᱟᱹᱴᱟᱜ ᱠᱟᱱ ᱛᱟᱢᱟ ᱡᱮ ᱡᱟᱦᱟᱸᱭ ᱠᱩᱲᱤ ᱜᱤᱫᱽᱨᱟᱹ ᱟᱡᱟᱜ ᱠᱚᱱᱴᱮᱱᱴ ᱠᱷᱟᱹᱛᱤᱨ ᱡᱩᱫᱤ ᱢᱤᱫᱴᱟᱝ ᱦᱚᱲ ᱥᱩᱥᱟᱭᱤᱰ ᱨᱮᱱᱟᱜ ᱫᱟᱭᱤ ᱫᱚᱦᱚ ᱫᱟᱲᱮᱭᱟᱭᱟ, ᱩᱱᱤ ᱠᱩᱲᱤᱢ ᱵᱤᱥᱥᱟᱹᱥᱟᱭᱟ ᱪᱤᱠᱟᱹᱛᱮ? ᱟᱨ ᱛᱮᱦᱮᱧ ᱨᱳᱥᱴ ᱨᱮᱱᱟᱜ ᱠᱟᱨᱚᱱ ᱫᱚ ᱱᱤᱭᱟᱹᱴᱟᱜ ᱜᱮ ᱠᱟᱱᱟ, ᱡᱟᱦᱟᱸᱭ ᱨᱟᱜ ᱮᱫᱟ, ᱧᱮᱞ ᱮᱫᱟ ᱯᱮ ᱡᱮ ᱵᱟᱝ ᱤᱢᱳᱥᱚᱱᱟᱞ ᱪᱟᱵᱟ ᱟᱠᱟᱱᱟ ᱥᱮ ᱤᱢᱳᱥᱚᱱᱟᱞ ᱪᱟᱵᱟᱭᱮᱫ ᱠᱚᱣᱟᱭ ᱚᱰᱤᱭᱮᱱᱥ᱾ ᱪᱮᱫᱟᱜ? ᱵᱟᱝᱟ ᱱᱚᱝᱠᱟ ᱠᱚ ᱢᱮᱛᱟ ᱫᱤᱧᱟ, ᱦᱟᱱᱠᱟ ᱠᱚ ᱢᱮᱛᱟ᱾ ᱟᱡ ᱮ ᱵᱟᱲᱟᱭᱟ ᱜᱟᱹᱞᱛᱤ ᱢᱮᱱᱟᱜ ᱛᱟᱭᱟ, ᱜᱟᱹᱞᱛᱤ ᱟᱡᱟᱜ ᱥᱤᱠᱟᱹᱨ ᱜᱮ ᱵᱟᱭ ᱥᱤᱠᱟᱹᱨᱮᱜᱼᱟ, ᱮᱱ ᱨᱮᱦᱚᱸ ᱩᱱᱤ ᱨᱟᱜ ᱟᱛᱮ ᱤᱢᱳᱥᱚᱱᱟᱞᱤ ᱮᱴᱟᱪ ᱥᱟᱱᱟᱭᱮ ᱠᱟᱱᱟ ᱚᱰᱤᱭᱮᱱᱥ ᱛᱟᱞᱟᱛᱮ᱾ ᱱᱚᱣᱟ ᱠᱚᱫᱚ ᱨᱟᱜ ᱠᱚᱫᱚ ᱵᱟᱝ᱾ ᱡᱟᱦᱟᱸᱭ ᱠᱩᱲᱤ ᱜᱤᱫᱽᱨᱟᱹ ᱥᱟᱞᱟᱜ ᱱᱤᱡᱮᱨᱟᱜ ᱠᱚᱱᱴᱮᱱᱴ ᱠᱷᱟᱹᱛᱤᱨ ᱱᱤᱡᱮᱨ ᱵᱷᱟᱭ ᱞᱮᱠᱟᱱᱤᱡ ᱢᱤᱫᱴᱟᱝ ᱡᱩᱫᱤ ᱯᱷᱟᱸᱥᱟᱣ ᱫᱟᱲᱮᱭᱟᱭᱟ, ᱩᱱᱤ ᱡᱩᱫᱤ ᱯᱷᱟᱸᱥᱟᱣᱮᱭᱟ, ᱛᱟᱦᱚᱞᱮ ᱠᱷᱟᱱ ᱩᱱᱤ ᱠᱩᱲᱤ ᱜᱤᱫᱽᱨᱟᱹ ᱨᱟᱜ ᱱᱚᱜᱼᱚᱭ ᱡᱮ ᱢᱮᱫ ᱫᱟᱜ ᱡᱚᱨᱚᱜ ᱠᱟᱱ ᱛᱟᱭᱟ, ᱱᱚᱣᱟ ᱫᱚ ᱵᱟᱲᱟ ᱪᱮᱫ ᱨᱮᱱᱟᱜ ᱢᱮᱫ ᱨᱟᱜ ᱠᱟᱱ ᱛᱟᱭᱟ? ᱱᱟᱴᱚᱠ, ᱱᱚᱣᱟ ᱫᱚ ᱢᱤᱫᱴᱟᱝ ᱱᱟᱴᱚᱠ ᱪᱚᱫᱟ ᱵᱟᱲᱟ ᱠᱷᱮᱯᱤ ᱪᱩᱫᱤ ᱠᱟᱱᱟᱭ᱾ ᱢᱤᱫ ᱱᱟᱴᱚᱠ ᱮ ᱪᱩᱫᱟᱹᱣ ᱮᱫᱟ ᱱᱚᱣᱟ ᱠᱚᱫᱚ᱾ ᱱᱩᱠᱩ ᱜᱤᱫᱽᱨᱟᱹ ᱩᱞᱴᱟᱹ ᱯᱟᱞᱴᱟ ᱥᱳᱥᱟᱞ ᱢᱤᱰᱤᱭᱟ ᱨᱮ ᱮᱢ ᱠᱟᱛᱮ ᱛᱤᱦᱤᱧ ᱤᱧᱟᱹᱜ ᱯᱨᱮᱥᱴᱤᱡᱽ, ᱠᱤᱱᱛᱩ ᱟᱠᱚᱣᱟᱜ ᱜᱤᱨᱣᱟᱹᱨᱤ ᱨᱮ ᱡᱩᱫᱤᱢ ᱡᱷᱟᱠᱟ ᱠᱟᱛᱮᱢ ᱧᱮᱞᱟ, ᱛᱟᱦᱚᱞᱮ ᱫᱚ ᱢᱟᱱᱮ ᱟᱹᱛᱩ ᱨᱮᱱᱟᱜ ᱡᱤᱱᱤᱥ ᱛᱚ, ᱱᱤᱭᱟᱹ ᱠᱚ ᱡᱤᱱᱤᱥ ᱫᱚ ᱵᱟᱹᱧ ᱞᱟᱹᱭ ᱫᱟᱲᱮᱭᱟᱜᱼᱟ ᱥᱳᱥᱟᱞ ᱢᱤᱰᱤᱭᱟ, ᱠᱟᱨᱚᱱ ᱤᱧ ᱟᱨ ᱤᱧ ᱢᱚᱫᱽᱫᱷᱮ ᱨᱮ ᱰᱤᱯᱷᱟᱨᱮᱱᱥ ᱫᱚ ᱛᱟᱦᱚᱞᱮ ᱪᱮᱫ ᱛᱟᱦᱮᱸᱭᱮᱱᱟ? ᱤᱱᱟᱹᱜᱮ᱾ ᱟᱫᱷᱟᱨ ᱠᱟᱨᱰ ᱯᱮ ᱟᱸᱡᱚᱢ ᱟᱠᱟᱫ, ᱯᱮᱱ ᱠᱟᱨᱰ ᱯᱮ ᱟᱸᱡᱚᱢ ᱟᱠᱟᱫ, ᱵᱷᱳᱴᱟᱨ ᱠᱟᱨᱰ ᱯᱮ ᱟᱸᱡᱚᱢ ᱟᱠᱟᱫ, ᱢᱮᱱᱠᱷᱟᱱ ᱟᱯᱮ ᱠᱤ ᱯᱮ ᱟᱸᱡᱚᱢ ᱟᱠᱟᱫ ᱵᱷᱤᱠᱴᱤᱢ ᱠᱟᱨᱰ? ᱫᱮᱴᱥ, ᱱᱤᱭᱟᱹᱴᱟᱜ ᱜᱮᱠᱚ ᱞᱟᱹᱭᱟ ᱵᱷᱤᱠᱴᱤᱢ ᱠᱟᱨᱰ᱾ ᱟᱢ ᱫᱚᱢ ᱪᱤᱞᱤ ᱠᱟᱱᱟ? ᱦᱮᱸ, ᱟᱢ ᱫᱚᱢ ᱪᱤᱞᱤ ᱠᱟᱱᱟ? ᱠᱩᱲᱤ ᱠᱟᱱᱟᱢ ᱥᱮ ᱢᱟᱹᱭ ᱢᱟᱹᱭ ᱠᱟᱱᱟ? ᱟᱢ ᱫᱚ ᱰᱮᱠᱮ ᱥᱮᱫ ᱛᱮᱢ ᱨᱚᱲᱟ ᱥᱮ ᱢᱚᱪᱟ ᱥᱮᱫ ᱮᱢ ᱨᱚᱲᱟ? ᱞᱟᱹᱭ ᱢᱮ ᱢᱟ᱾ ᱟᱢ ᱫᱚ ᱞᱟᱦᱟ ᱨᱮᱫᱚ, ᱱᱤᱛᱚᱜ ᱫᱚᱢ ᱫᱚ ᱠᱨᱤᱭᱮᱴᱟᱨ ᱠᱟᱹᱱᱟᱹᱧ ᱤᱧ ᱫᱚ᱾ ᱟᱫᱚ ᱠᱨᱤᱭᱮᱴᱟᱨ ᱠᱟᱱᱟᱢ, ᱮᱲᱮ ᱮᱲᱮ ᱛᱮ ᱦᱚᱲᱮᱢ ᱥᱮ ᱚᱰᱤᱭᱮᱱᱥ ᱮᱢ ᱵᱚᱠᱟᱢ ᱵᱮᱱᱟᱣᱮᱫ ᱠᱚᱣᱟ᱾ ᱛᱚ ᱯᱨᱚᱛᱷᱚᱢ ᱫᱚᱢ ᱢᱮᱱ ᱠᱮᱫᱟ ᱤᱧ ᱫᱚ ᱵᱤᱥ ᱡᱚᱢ ᱠᱟᱛᱮᱧ ᱜᱚᱡᱚᱜ ᱠᱟᱱᱟ, ᱟᱨ ᱱᱤᱛᱚᱜ ᱫᱚᱢ ᱢᱮᱱᱫᱟ ᱵᱟᱝ, ᱱᱚᱣᱟ ᱫᱚ ᱤᱧ ᱫᱚᱧ ᱠᱨᱤᱭᱮᱴᱟᱨ ᱠᱟᱱᱟ, ᱠᱚᱱᱴᱮᱱᱴ ᱠᱨᱤᱭᱮᱴᱟᱨ ᱠᱟᱛᱮ ᱚᱱᱟ ᱫᱚ ᱪᱟᱞᱟᱜ ᱜᱮᱭᱟ, ᱮᱲᱮ ᱮᱲᱮ ᱠᱟᱛᱷᱟ ᱫᱚ ᱪᱟᱞᱟᱜᱼᱟ᱾ ᱟᱢ ᱫᱚ ᱩᱱᱟᱹᱜ ᱫᱤᱥᱚᱢ ᱦᱚᱲ ᱛᱟᱞᱟᱨᱮ ᱫᱤᱥᱚᱢ ᱦᱚᱲ ᱴᱷᱮᱱᱮᱢ ᱵᱚᱫᱱᱟᱢ ᱠᱮᱫᱮᱭᱟ ᱟᱨ ᱫᱳᱥᱮᱢ ᱪᱟᱯᱟᱣᱟᱭ ᱠᱟᱱ ᱛᱟᱦᱮᱸᱫ, ᱱᱚᱣᱟ ᱠᱤ ᱴᱷᱤᱠᱮᱢ ᱠᱟᱹᱢᱤ ᱠᱮᱫᱟ? ᱢᱟ ᱞᱟᱹᱭ ᱢᱮ᱾ ᱦᱮᱸ, ᱯᱟᱜᱽᱞᱤ ᱢᱟᱹᱭ ᱠᱟᱱᱟᱢ, ᱞᱟᱡᱟᱣ ᱥᱚᱨᱚᱢᱚᱜ ᱢᱮ᱾ ᱟᱨ ᱱᱚᱝᱠᱟ ᱛᱤᱥ ᱦᱚᱸ ᱟᱞᱚᱢ ᱠᱟᱹᱢᱤᱭᱟ᱾ ᱵᱟᱝ ᱥᱚᱵᱷᱟᱜ ᱠᱟᱱ ᱛᱟᱢᱟ ᱠᱟᱛᱷᱟ ᱫᱚ᱾ ᱵᱟᱝᱟ, ᱟᱫᱚ ᱚᱱᱟᱛᱤᱧ ᱞᱟᱹᱭᱟ ᱡᱮ ᱟᱢᱟᱜ ᱪᱮᱱᱮᱞ ᱨᱮ ᱤᱱᱟᱹᱜ ᱜᱟᱱ ᱡᱮ ᱮᱰᱩᱠᱮᱥᱚᱱᱟᱞ ᱵᱷᱤᱰᱤᱭᱳ ᱯᱮᱨᱮᱡ ᱜᱤᱰᱤ ᱠᱟᱱᱟ, ᱥᱮ ᱟᱢᱟᱜ ᱠᱨᱮᱡᱤ ᱜᱟᱨᱞ ᱯᱷᱮᱥᱵᱩᱠ ᱯᱮᱡᱽ ᱠᱚᱨᱮ ᱤᱱᱟᱹᱜ ᱜᱟᱱ ᱨᱤᱞᱥ ᱢᱮᱱᱟᱜᱼᱟ, ᱡᱚᱛᱚ ᱮᱰᱩᱠᱮᱥᱚᱱ ᱵᱷᱤᱰᱤᱭᱳ ᱠᱟᱱᱟ᱾ ᱢᱮᱱ ᱫᱚ ᱢᱤᱫ ᱠᱟᱛᱷᱟ ᱛᱮ ᱚᱸᱰᱮ ᱪᱟᱞᱟᱣ ᱠᱟᱛᱮ ᱟᱵᱚ ᱥᱤᱠᱷᱱᱟᱹᱛ ᱵᱚ ᱚᱨᱡᱚᱱ ᱫᱟᱲᱮᱭᱟᱜᱼᱟ, ᱟᱵᱚ ᱵᱚ ᱥᱮᱬᱟ ᱫᱟᱲᱮᱭᱟᱜᱼᱟ᱾ ᱟᱢᱟᱜ ᱵᱷᱤᱰᱤᱭᱳ ᱧᱮᱞᱛᱮ ᱭᱩᱛᱷ ᱥᱮ ᱭᱟᱝ ᱡᱮᱱᱟᱨᱮᱥᱚᱱ, ᱠᱚᱲᱟ ᱠᱩᱲᱤ ᱥᱮ ᱦᱟᱯᱮᱱ ᱡᱮᱱᱟᱨᱮᱥᱚᱱ ᱡᱟᱦᱟᱸᱭ ᱠᱚᱠᱚ ᱧᱮᱧᱮᱞ ᱠᱟᱱᱟ ᱡᱮ ᱯᱟᱜᱽᱞᱤ ᱠᱩᱲᱤ ᱢᱤᱫᱴᱟᱝ ᱱᱚᱝᱠᱟᱱ ᱠᱚᱱᱴᱮᱱᱴ ᱠᱨᱤᱭᱮᱴᱟᱨ ᱢᱮᱱᱟᱭᱟ ᱡᱟᱦᱟᱸᱭ ᱫᱚ ᱥᱟᱱᱛᱟᱲ ᱥᱚᱢᱟᱡᱽ ᱤᱫᱤ ᱠᱟᱛᱮ ᱟᱹᱰᱤᱴᱟᱜ ᱜᱮ ᱱᱤᱨᱟᱹᱲ ᱡᱤᱭᱟᱹᱲ ᱩᱭᱦᱟᱹᱨ ᱵᱷᱟᱵᱽᱱᱟ ᱪᱤᱱᱛᱟᱹ ᱛᱟᱭ, ᱤᱱᱟᱹᱜ ᱯᱨᱚᱫᱚᱨᱥᱚᱱᱤ ᱵᱷᱤᱰᱤᱭᱳᱭ ᱛᱮᱭᱟᱨᱟ, ᱤᱱᱟᱹᱜ ᱵᱷᱟᱹᱜᱤ ᱵᱷᱟᱹᱜᱤ ᱵᱷᱤᱰᱤᱭᱳᱭ ᱛᱮᱭᱟᱨᱟ, ᱡᱟᱦᱟᱸ ᱧᱮᱞ ᱟᱛᱮ ᱥᱟᱹᱨᱤᱜᱮ ᱟᱵᱚ ᱱᱤᱱᱟᱹᱜ ᱵᱚ ᱥᱮᱬᱟ ᱫᱟᱲᱮᱭᱟᱜᱼᱟ, ᱱᱤᱱᱟᱹᱜ ᱵᱚ ᱥᱮᱬᱟ ᱫᱟᱲᱮᱭᱟᱜᱼᱟ ᱡᱮ ᱵᱟᱝᱟ ᱥᱠᱩᱞ ᱪᱟᱞᱟᱣ ᱨᱮᱱᱟᱜ ᱫᱚᱨᱠᱟᱨ ᱵᱟᱝᱟ, ᱥᱮ ᱠᱚᱞᱮᱡᱽ ᱪᱟᱞᱟᱣ ᱨᱮᱱᱟᱜ ᱫᱚᱨᱠᱟᱨ ᱵᱟᱝᱟ, ᱥᱮ ᱤᱭᱩᱱᱤᱵᱷᱟᱨᱥᱤᱴᱤ ᱪᱟᱞᱟᱣ ᱨᱮᱱᱟᱜ ᱫᱚᱨᱠᱟᱨ ᱜᱮ ᱵᱟᱝᱟ᱾ ᱥᱟᱶᱛᱟ ᱱᱤᱭᱟᱹ ᱠᱚ ᱡᱤᱱᱤᱥ ᱛᱟᱦᱞᱮ ᱱᱚᱜᱼᱚᱭ ᱡᱮ ᱟᱵᱚ ᱮᱴᱟᱜ ᱮᱴᱟᱜ ᱠᱟᱥᱴ ᱨᱮ ᱯᱟᱞᱮ ᱤᱱᱟᱹᱜ ᱵᱟᱹᱧ ᱧᱮᱞ ᱟᱠᱟᱫᱟ, ᱡᱚᱛᱚᱴᱟ ᱠᱩᱲᱤ ᱜᱤᱫᱽᱨᱟᱹ, ᱥᱟᱱᱛᱟᱲᱤ ᱠᱩᱲᱤ ᱜᱤᱫᱽᱨᱟᱹ ᱥᱟᱛᱮ ᱦᱩᱭᱩᱜᱼᱟ, ᱡᱮ ᱢᱩᱥᱞᱟᱹ ᱦᱮᱨᱮᱞ ᱥᱟᱛᱮ ᱠᱚ ᱥᱟᱵ ᱠᱮᱫᱮᱭᱟ ᱠᱚ, ᱯᱩᱨᱟᱹ ᱠᱚ ᱚᱨ ᱞᱟᱝᱴᱤ ᱤᱫᱤ ᱠᱟᱱᱟ ᱠᱚ, ᱪᱟᱯᱚᱞ ᱢᱟᱞᱟ ᱠᱟᱛᱮ ᱦᱚᱨᱚᱜ ᱠᱟᱛᱮ ᱠᱚ ᱦᱟᱝᱠᱟ ᱤᱫᱤ ᱠᱟᱱᱟ ᱠᱚ᱾ ᱤᱧ ᱫᱚ ᱱᱤᱭᱟᱹ ᱨᱮᱱᱟᱜ ᱢᱳᱴᱤᱵᱷ ᱠᱟᱱ ᱛᱤᱧᱟᱹ ᱡᱮ ᱵᱷᱟᱹᱭ, ᱤᱠᱣᱟᱞᱤᱴᱤ ᱠᱚᱲᱟ ᱜᱤᱫᱽᱨᱟᱹ ᱛᱤᱱᱟᱹᱜ ᱜᱟᱱ ᱢᱮᱱᱟᱜᱼᱟ ᱱᱤᱭᱟᱹ ᱥᱳᱥᱟᱭᱴᱤ ᱨᱮ, ᱤᱱᱟᱹᱜ ᱜᱟᱱ ᱠᱩᱲᱤ ᱜᱤᱫᱽᱨᱟᱹ ᱦᱚᱠ ᱟᱹᱭᱫᱟᱹᱨᱤ ᱡᱩᱫᱤ ᱠᱚ ᱧᱟᱢ ᱟᱠᱚ, ᱤᱧ ᱵᱟᱹᱧ ᱢᱮᱱᱫᱟ ᱡᱮ ᱟᱢ ᱫᱚ ᱢᱟᱱᱮ ᱠᱩᱲᱤ ᱜᱤᱫᱽᱨᱟᱹ ᱤᱭᱟᱹ ᱛᱮᱜᱮ ᱪᱟᱞᱟᱜ ᱢᱮ᱾ ᱢᱟᱱᱮ ᱢᱤᱫᱴᱟᱝ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜ ᱠᱟᱱ ᱛᱟᱢᱟ ᱡᱮ ᱤᱠᱣᱟᱞᱤᱴᱤ, ᱤᱠᱣᱟᱞᱤᱴᱤ, ᱤᱠᱣᱟᱞᱤᱴᱤ ᱞᱟᱹᱭ ᱫᱟ᱾ ᱤᱧ ᱡᱩᱫᱤ ᱡᱟᱢᱟᱧ ᱛᱩᱫᱟ, ᱟᱢ ᱦᱚᱸ ᱡᱟᱢᱟᱢ ᱛᱩᱫ ᱠᱟᱛᱮᱢ ᱫᱟᱬᱟ ᱫᱟᱲᱮᱭᱟᱜᱼᱟ? ᱡᱚᱛᱚ ᱡᱟᱭᱜᱟ ᱨᱮᱫᱚ ᱤᱠᱣᱟᱞᱤᱴᱤ ᱵᱟᱝ ᱪᱟᱞᱟᱜᱼᱟ᱾ ᱟᱨ ᱵᱟᱲᱟ ᱤᱠᱣᱟᱞᱤᱴᱤ ᱠᱟᱛᱷᱟ ᱪᱮᱫ ᱟᱢᱮᱢ ᱵᱷᱟᱥᱚᱱ ᱟᱲᱮᱭᱟ? ᱟᱢ ᱢᱟ ᱵᱟᱲᱟ ᱠᱷᱩᱫᱮᱢ ᱪᱟᱞᱟᱣ ᱠᱟᱱᱟ ᱵᱮᱝᱜᱟᱞᱳᱨ ᱨᱮ ᱟᱲᱟᱜ ᱰᱮᱠᱮ ᱱᱟᱨᱥ ᱠᱟᱹᱢᱤ᱾ ᱟᱫᱚ ᱠᱟᱹᱢᱤᱭᱮᱫᱟᱢ, ᱚᱲᱟᱜ ᱠᱷᱚᱱ ᱵᱟᱦᱨᱮ ᱨᱮ ᱢᱮᱱᱟᱜ ᱢᱮᱭᱟ, ᱚᱲᱟᱜ ᱦᱚᱲ ᱟᱢ ᱯᱟᱨᱢᱤᱥᱚᱱ ᱠᱚ ᱮᱢ ᱠᱟᱜ ᱢᱮᱭᱟ, ᱛᱤᱱᱟᱹᱜ ᱵᱷᱟᱹᱜᱤ ᱢᱮᱱᱟᱜ ᱢᱮᱭᱟ, ᱟᱢ ᱛᱚ ᱟᱢᱟᱜ ᱞᱟᱭᱤᱯᱷ ᱮᱢ ᱞᱤᱰ ᱮᱜᱼᱟ ᱥᱮ᱾ ᱛᱚ ᱡᱟᱦᱟᱸᱭ ᱚᱲᱟᱜ ᱨᱤᱱ, ᱟᱠᱚ ᱚᱲᱟᱜ ᱨᱤᱱ ᱜᱟᱨᱰᱤᱭᱟᱱ ᱥᱮ ᱜᱟᱨᱡᱮᱱ ᱠᱚ ᱡᱩᱫᱤ ᱟᱠᱚ ᱨᱮᱱ ᱠᱩᱲᱤ ᱜᱤᱫᱽᱨᱟᱹ ᱵᱷᱟᱹᱜᱤ ᱥᱚᱝᱥᱠᱟᱨ ᱠᱚ ᱮᱢᱟ ᱠᱚᱣᱟ, ᱚᱱᱟ ᱛᱮᱫᱚ ᱚᱠᱟᱨᱮ ᱟᱢᱟᱜ ᱰᱮᱠᱮ ᱡᱩᱞᱩᱜ ᱠᱟᱱ ᱛᱟᱢᱟ? ᱟᱢ ᱫᱚᱢ ᱞᱟᱹᱭᱮᱜᱼᱟ ᱡᱮ ᱵᱟᱝᱟ, ᱡᱷᱚᱛᱚ ᱠᱩᱲᱤ ᱜᱤᱫᱽᱨᱟᱹ ᱟᱢ ᱞᱮᱠᱟ ᱠᱚ ᱛᱮᱭᱟᱨᱚᱜ ᱢᱟ, ᱟᱢ ᱞᱮᱠᱟ ᱫᱷᱟᱫᱨᱤ ᱢᱟᱹᱭᱡᱩ, ᱟᱢ ᱞᱮᱠᱟ ᱢᱩᱥᱞᱟᱹ ᱠᱚᱲᱟ ᱥᱟᱶ ᱵᱷᱤᱰᱤᱭᱳ ᱠᱚ ᱛᱮᱭᱟᱨ ᱢᱟ, ᱟᱢ ᱞᱮᱠᱟ ᱵᱟᱲᱟ ᱱᱚᱝᱠᱟ ᱫᱩᱲᱩᱵ ᱟᱲᱟᱜ ᱢᱟᱠᱚ, ᱦᱮᱸ ᱥᱮ, ᱠᱟᱴᱟ ᱠᱚ ᱱᱚᱝᱠᱟ ᱪᱟᱝ ᱪᱟᱝ ᱟᱛᱮ, ᱦᱮᱸ ᱥᱮ, ᱤᱱᱠᱟᱹ ᱟᱛᱮ ᱵᱷᱤᱰᱤᱭᱳ ᱠᱚ ᱛᱮᱭᱟᱨ ᱢᱟ, ᱱᱚᱝᱠᱟᱢ ᱛᱮᱭᱟᱨ ᱠᱚ ᱞᱟᱹᱜᱤᱫ᱾ ᱤᱠᱣᱟᱞᱤᱴᱤ ᱠᱚᱠᱚᱭ ᱠᱟᱱᱟ? ᱛᱟᱞᱟ ᱠᱟᱹᱴᱩᱵ ᱮᱢ ᱧᱮᱞ ᱟᱠᱟᱫ? ᱡᱟᱦᱟᱸᱴᱟᱜ ᱜᱷᱟᱨᱚᱸᱡᱽ ᱨᱮ ᱡᱩᱫᱤ ᱟᱹᱠᱤᱱ ᱦᱟᱥᱵᱮᱱᱰ ᱣᱟᱭᱤᱯ ᱡᱩᱫᱤ ᱥᱚᱢᱟᱱ ᱡᱩᱫᱤ ᱠᱤᱱ ᱠᱚᱱᱴᱨᱤᱵᱤᱭᱩᱴᱟ, ᱛᱟᱦᱚᱞᱮ ᱫᱚᱢ ᱧᱮᱞᱟ ᱚᱱᱟ ᱜᱷᱟᱨᱚᱸᱡᱽ ᱚᱠᱟ ᱠᱷᱚᱡ ᱚᱠᱟᱨᱮ ᱪᱟᱞᱟᱜᱼᱟ᱾ ᱢᱟᱱᱮ ᱪᱟᱸᱫᱤ ᱠᱷᱚᱠᱨᱚ ᱰᱮᱠᱮᱢ ᱦᱤᱡᱩᱜᱼᱟ, ᱟᱢ ᱫᱚ ᱛᱤᱥ ᱦᱚᱸ ᱵᱟᱢ ᱵᱩᱡᱷᱟᱹᱣᱟ᱾ ᱫᱤᱫᱤ, ᱤᱧ ᱢᱤᱫᱴᱮᱱ ᱟᱢ ᱴᱷᱮᱱ ᱯᱨᱚᱥᱱᱚᱧ ᱫᱚᱦᱚᱭᱮᱫᱟ, ᱚᱱᱟ ᱩᱛᱛᱚᱨ ᱮᱢ ᱢᱮ᱾ ᱯᱟᱜᱽᱞᱤ ᱫᱤᱫᱤ, ᱟᱢ ᱡᱩᱫᱤᱢ ᱢᱮᱱ ᱞᱮᱠᱷᱟᱡ ᱤᱧᱟᱹᱜ ᱫᱷᱟᱲᱟ ᱱᱟᱲᱤ ᱫᱚ ᱯᱨᱚᱛᱛᱮᱠ ᱫᱤᱱ ᱮᱴᱟᱜ ᱦᱚᱲ ᱠᱚ ᱥᱟᱯᱷᱟᱭ ᱛᱤᱧᱟᱹ, ᱟᱫᱚ ᱤᱧ ᱯᱟᱹᱛᱭᱟᱹᱜᱼᱟ ᱠᱤ? ᱞᱟᱹᱭ ᱢᱮ ᱢᱟ᱾ ᱵᱟᱹᱧ ᱯᱟᱹᱛᱭᱟᱹᱜᱼᱟ᱾ ᱚᱱᱟ ᱦᱚᱸ ᱚᱱᱠᱟ ᱜᱮ᱾ ᱱᱚᱣᱟ ᱨᱮᱱᱟᱜ ᱨᱤᱯᱞᱟᱭ ᱮᱢ ᱢᱮ᱾ ᱟᱸᱡᱚᱢ ᱠᱮᱫ ᱠᱷᱟᱱ ᱟᱢᱟᱜ ᱫᱷᱟᱲᱟ ᱨᱮᱱᱟᱜ ᱤᱡ ᱯᱨᱚᱛᱛᱮᱠ ᱫᱤᱱ ᱮᱴᱟᱜ ᱦᱚᱲᱮᱢ ᱥᱟᱯᱷᱟ ᱦᱚᱪᱚ ᱠᱚᱣᱟ, ᱤᱧ ᱱᱚᱣᱟᱧ ᱯᱟᱹᱛᱭᱟᱹᱜᱼᱟ? ᱱᱚᱣᱟ ᱨᱮᱱᱟᱜ ᱟᱢ ᱨᱤᱯᱞᱟᱭ ᱮᱢ ᱢᱮ᱾ ᱢᱟ ᱛᱚᱵᱮ ᱪᱮᱫ ᱞᱮᱠᱟ ᱯᱮ ᱟᱹᱭᱠᱟᱹᱣ ᱠᱮᱫᱟ ᱛᱮᱦᱮᱧᱟᱜ ᱱᱚᱣᱟ ᱵᱷᱤᱰᱤᱭᱳ ᱥᱟᱞᱟᱜ ᱛᱮ? ᱨᱟᱹᱥᱠᱟᱹ ᱵᱚ ᱛᱷᱚᱲᱟ ᱛᱷᱚᱲᱟ ᱵᱚᱱ ᱟᱹᱭᱠᱟᱹᱣ ᱠᱮᱫᱟ᱾ ᱛᱚ ᱢᱟ, ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ, ᱱᱚᱣᱟ ᱵᱷᱤᱰᱤᱭᱳ ᱫᱚ ᱱᱤᱱᱟᱹᱜ ᱫᱷᱟᱹᱨᱤᱡ᱾